ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞ ᱯᱟᱨᱜᱟᱱᱟ ᱨᱮᱱ ᱡᱚᱵᱚᱨᱡᱚᱥᱛ ᱥᱤᱝᱜᱟᱨ ᱡᱟᱦᱟᱸᱭᱟᱜ ᱧᱩᱛᱩᱢ ᱦᱩᱭᱩᱜ ᱠᱟᱱᱟ ᱫᱤᱱᱮᱥ ᱴᱩᱰᱩ, ᱩᱱᱤᱭᱟᱜ ᱱᱤᱛᱚᱜ ᱮᱞᱵᱟᱢ ᱵᱷᱤᱰᱤᱭᱳ ᱪᱮᱫ ᱠᱷᱟᱹᱛᱤᱨ ᱛᱮ ᱟᱭᱢᱟ ᱫᱤᱱ ᱠᱷᱚᱱ ᱵᱟᱝ ᱦᱤᱡᱩᱜ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱫᱤᱱᱮᱥ ᱴᱩᱰᱩᱣᱟᱜ ᱢᱤᱫ ᱴᱟᱭᱤᱢ ᱨᱮ ᱟᱹᱰᱤ ᱡᱟᱫᱟ ᱮᱞᱵᱟᱢ ᱦᱤᱡᱩᱜ ᱠᱟᱱ ᱛᱟᱦᱮᱱᱟ᱾ ᱰᱮ ᱵᱟᱭ ᱰᱮ ᱩᱱᱤᱭᱟᱜ ᱦᱟᱨᱮᱠ ᱤᱭᱩᱴᱤᱭᱩᱵ ᱪᱮᱱᱮᱞ ᱨᱮ ᱢᱚᱡᱽ ᱢᱚᱡᱽ ᱥᱮᱨᱮᱧ, ᱢᱚᱡᱽ ᱢᱚᱡᱽ ᱮᱞᱵᱟᱢ ᱵᱷᱤᱰᱤᱭᱳ ᱨᱮᱵᱚᱱ ᱧᱮᱞ ᱧᱟᱢᱮᱫ ᱠᱟᱱ ᱛᱟᱦᱮᱱᱟ᱾ ᱞᱮᱠᱤᱱ ᱠᱩᱪ ᱫᱤᱱ ᱠᱷᱚᱱ ᱩᱱᱤ ᱮᱞᱵᱟᱢ ᱵᱷᱤᱰᱤᱭᱳ ᱨᱮ ᱪᱮᱫ ᱞᱟᱹᱜᱤᱫ ᱵᱟᱭ ᱦᱤᱡᱩᱜ ᱠᱟᱱᱟ, ᱚᱱᱟ ᱠᱤ ᱯᱤᱪᱷᱮ ᱪᱮᱫ ᱠᱟᱨᱚᱱ ᱢᱮᱱᱟᱜᱼᱟ, ᱛᱚ ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱯᱮᱨᱮᱡ ᱟᱠᱟᱱᱟ, ᱵᱟᱲᱟᱭ ᱛᱟᱵᱚᱱ ᱯᱮ᱾ ᱜᱟᱛᱮ ᱠᱚ, ᱫᱤᱱᱮᱥ ᱴᱩᱰᱩ ᱱᱤᱛᱚᱜ ᱟᱹᱰᱤ ᱢᱟᱨᱟᱝ ᱯᱨᱚᱡᱮᱠᱴ ᱨᱮ ᱞᱟᱜᱟᱣ ᱢᱮᱱᱟᱭᱟ ᱟᱨ ᱚᱱᱟ ᱯᱨᱚᱡᱮᱠᱴ ᱫᱚ ᱦᱩᱭᱩᱜ ᱠᱟᱱᱟ ᱢᱤᱫᱴᱮᱱ ᱥᱟᱱᱛᱷᱟᱞᱤ ᱨᱮᱱᱟᱜ ᱟᱯᱠᱟᱢᱤᱝ ᱯᱷᱤᱞᱢ, ᱡᱟᱦᱟᱸ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱦᱨᱤᱫᱚᱭ ᱨᱟᱱᱤ, ᱡᱟᱦᱟᱸ ᱨᱮ ᱥᱟᱱᱛᱷᱟᱞ ᱯᱟᱨᱜᱟᱱᱟ ᱨᱮᱱ ᱟᱭᱢᱟ ᱜᱟᱱ ᱢᱟᱞᱴᱤ ᱴᱮᱞᱮᱱᱴ ᱥᱴᱟᱨ ᱵᱚᱱ ᱧᱮᱞ ᱧᱟᱢ ᱠᱚᱣᱟ᱾ ᱟᱨ ᱚᱱᱟ ᱯᱷᱤᱞᱢ ᱫᱚ ᱦᱟᱸᱜ ᱵᱚᱱ ᱧᱮᱞ ᱧᱟᱢᱟ ᱡᱟᱢᱛᱟᱲᱟ ᱨᱮ, ᱫᱩᱢᱠᱟ ᱨᱮ, ᱥᱟᱛ ᱨᱮ ᱟᱭᱢᱟ ᱜᱟᱱ ᱚᱱᱠᱟᱱ ᱥᱤᱱᱮᱢᱟ ᱦᱚᱞ ᱨᱮ, ᱡᱟᱦᱟᱸ ᱫᱚ ᱱᱤᱭᱟᱨᱮᱥᱴ ᱨᱮ ᱡᱟᱦᱟᱸ ᱡᱟᱫᱟᱛᱟᱨ ᱥᱟᱱᱛᱷᱟᱞ ᱟᱹᱫᱤᱵᱟᱹᱥᱤ ᱢᱮᱱᱟᱜ ᱠᱚᱣᱟ, ᱚᱱᱠᱟᱱᱟᱜ ᱯᱞᱮᱥ ᱨᱮ ᱦᱟᱸᱜ ᱵᱚᱱ ᱧᱮᱞ ᱧᱟᱢᱟ᱾ ᱛᱚ ᱚᱱᱟᱛᱮ ᱱᱚᱣᱟ ᱥᱟᱱᱛᱷᱟᱞᱤ ᱯᱷᱤᱞᱢ ᱨᱮᱜᱮ ᱫᱤᱱᱮᱥ ᱴᱩᱰᱩ ᱛᱚ ᱵᱤᱡᱤ ᱢᱮᱱᱟᱭᱟ ᱟᱨ ᱦᱤᱡᱩᱜ ᱠᱟᱱ ᱴᱟᱭᱤᱢ ᱨᱮ ᱱᱚᱣᱟ ᱥᱟᱱᱛᱷᱟᱞᱤ ᱯᱷᱤᱞᱢ ᱵᱚᱦᱚᱛ ᱡᱚᱵᱚᱨᱡᱚᱥᱛ ᱛᱟᱹᱨᱤᱠᱮ ᱛᱮᱠᱚ ᱥᱩᱴᱤᱝ ᱫᱟ ᱦᱟᱸᱜ᱾ ᱱᱚᱣᱟ ᱨᱮᱱᱟᱜ ᱡᱟᱦᱟᱸ ᱞᱮᱵᱮᱞ ᱢᱮᱱᱟᱜᱼᱟ ᱯᱷᱤᱞᱢ ᱨᱮᱱᱟᱜ, ᱠᱩᱪ ᱟᱞᱟᱜᱽ ᱜᱮ ᱢᱮᱱᱟᱜᱼᱟ᱾ ᱛᱚ ᱚᱱᱟᱛᱮ ᱱᱚᱣᱟ ᱯᱷᱤᱞᱢ ᱧᱮᱧᱮᱞ ᱟᱞᱚᱯᱮ ᱦᱤᱲᱤᱧ ᱛᱟᱵᱚᱱᱟ ᱦᱟᱸᱜ ᱟᱨ ᱟᱞᱚᱯᱮ ᱪᱤᱱᱛᱟᱹᱭ ᱛᱟᱵᱚᱱᱟ ᱠᱤ ᱮᱞᱵᱟᱢ ᱨᱮ ᱵᱟᱭ ᱦᱤᱡᱩᱜ ᱠᱟᱱᱟ, ᱪᱮᱫ ᱠᱟᱨᱚᱱ ᱢᱮᱱᱟᱜᱼᱟ᱾ ᱵᱟᱥ ᱚᱱᱞᱤ ᱣᱟᱱ ᱱᱚᱣᱟ ᱨᱤᱡᱚᱱ ᱜᱮ ᱢᱮᱱᱟᱜᱼᱟ ᱠᱤ ᱫᱤᱱᱮᱥ ᱴᱩᱰᱩ ᱛᱟᱠᱚ ᱱᱤᱛᱚᱜ ᱡᱟᱦᱟᱸ ᱛᱤᱱᱟᱹᱜ ᱜᱮ ᱥᱟᱱᱛᱷᱟᱞ ᱯᱟᱨᱜᱟᱱᱟ ᱨᱮᱱ ᱟᱨᱴᱤᱥᱴ ᱠᱚ ᱢᱮᱱᱟᱜ ᱠᱚᱣᱟ, ᱟᱹᱰᱤ ᱢᱟᱨᱟᱝ ᱯᱨᱚᱡᱮᱠᱴ ᱞᱟᱹᱭ ᱠᱟᱛᱮ ᱠᱚ ᱥᱟᱯᱲᱟᱣ ᱠᱟᱱᱟ ᱟᱨ ᱚᱱᱟ ᱯᱨᱚᱡᱮᱠᱴ ᱞᱟᱦᱟ ᱥᱮᱫ ᱤᱫᱤ ᱨᱮᱱᱟᱜ ᱠᱚ ᱠᱳᱥᱤᱥ ᱫᱟ, ᱚᱱᱟ ᱫᱚ ᱦᱩᱭᱩᱜ ᱠᱟᱱᱟ ᱯᱷᱤᱞᱢ᱾ ᱛᱚ ᱚᱱᱟ ᱛᱮᱜᱮ ᱫᱤᱱᱮᱥ ᱴᱩᱰᱩ ᱵᱤᱡᱤ ᱢᱮᱱᱟᱭᱟ ᱟᱨ ᱱᱤᱛᱚᱜ ᱯᱷᱤᱞᱦᱟᱞ ᱫᱚ ᱥᱟᱱᱛᱷᱟᱞᱤ ᱮᱞᱵᱟᱢ ᱫᱚ ᱵᱟᱵᱚᱱ ᱧᱮᱞ ᱦᱟᱛᱟᱲᱟ᱾ ᱱᱚᱣᱟ ᱯᱷᱤᱞᱢ ᱠᱮ ᱵᱟᱫ ᱮᱠ ᱥᱮ ᱮᱠ ᱥᱟᱱᱛᱷᱟᱞᱤ ᱮᱞᱵᱟᱢ ᱟᱨᱦᱚᱸ ᱫᱤᱱᱮᱥ ᱴᱩᱰᱩᱣᱟᱜ ᱢᱚᱡᱽ ᱢᱚᱡᱽ ᱥᱮᱨᱮᱧᱟᱜ ᱤᱭᱩᱴᱤᱭᱩᱵ ᱪᱮᱱᱮᱞ ᱠᱚᱨᱮ ᱦᱟᱸᱜ ᱵᱚᱱ ᱟᱸᱡᱚᱢ ᱧᱟᱢᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾